ᱫᱟᱫᱟ, ᱢᱤᱫᱴᱟᱝ ᱠᱟᱛᱷᱟᱧ ᱢᱮᱛᱟᱢᱟ᱾ ᱞᱟᱹᱭ ᱫᱟᱲᱮᱭᱟᱜᱼᱟᱢ᱾ ᱱᱮᱛᱟᱨ ᱡᱩᱫᱤ 2 ᱠᱨᱳᱲ ᱞᱟᱝ ᱧᱟᱢᱟ, ᱮᱱᱠᱷᱟᱱ ᱪᱮᱫ ᱞᱟᱝ ᱪᱮᱠᱟᱭᱟ ᱢᱟᱥᱮ? ᱟᱢ ᱪᱮᱫ ᱫᱚ ᱯᱩᱭᱥᱟᱹᱭ ᱚᱰᱚᱠ ᱟᱠᱟᱫ, ᱟᱹᱰᱤ ᱰᱷᱮᱨ ᱯᱩᱭᱥᱟᱹᱭ ᱚᱰᱚᱠ ᱟᱠᱟᱫ, ᱚᱱᱟ ᱠᱚᱢ ᱥᱚᱢ ᱯᱩᱭᱥᱟᱹ ᱫᱚ ᱵᱟᱝ ᱠᱟᱱᱟ, ᱰᱮᱢᱵᱟᱜ ᱰᱮᱢᱵᱟᱜ ᱴᱟᱠᱟᱭ ᱥᱟᱵ ᱟᱠᱟᱫ, ᱯᱮ ᱧᱮᱞᱮᱫᱼᱟ᱾ ᱡᱚᱦᱟᱨ ᱛᱟᱵᱚᱱ, ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱯᱩᱨᱟᱹᱯᱩᱨᱤ ᱱᱟᱯᱟᱭ ᱨᱮᱜᱮ ᱢᱤᱱᱟᱹᱧᱟ᱾ ᱟᱨ ᱤᱧ ᱦᱚᱸ ᱛᱟᱵᱚᱱ ᱚᱲᱟᱜ ᱠᱚᱨᱮ ᱜᱮ ᱱᱟᱦᱟᱜ ᱢᱤᱱᱟᱹᱧᱟ, ᱟᱹᱰᱤ ᱡᱳᱨᱥᱳᱨ ᱠᱟᱹᱢᱤ ᱪᱷᱩᱴᱟᱹᱣ ᱤᱫᱤ ᱛᱮ ᱱᱟᱦᱟᱜ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱨ ᱚᱱᱮ ᱚᱱᱠᱟ ᱱᱟᱦᱟᱜ ᱯᱟᱹᱪᱷᱞᱟᱹ ᱨᱮ ᱡᱟᱦᱟᱸ ᱥᱟᱹᱲᱤᱢ ᱯᱮ ᱧᱮᱞᱮᱫᱼᱟ, ᱚᱱᱟ ᱫᱚ ᱱᱟᱦᱟᱜ ᱫᱟᱞᱚᱵ ᱠᱚᱢᱯᱞᱤᱴ ᱜᱚᱫ ᱠᱮᱜᱼᱟ ᱱᱟᱦᱟᱜ ᱞᱮ᱾ ᱟᱨ ᱢᱟᱲᱟᱝ ᱵᱷᱤᱰᱤᱭᱳ ᱨᱮᱢᱟ ᱯᱮ ᱧᱮᱞ ᱞᱮᱫ ᱜᱮᱭᱟ ᱛᱟᱦᱮᱸᱫ, ᱫᱟᱜ ᱡᱟᱹᱯᱩᱫ ᱛᱮ ᱯᱩᱨᱟᱹ ᱛᱟᱞᱮ ᱡᱚᱨᱚ ᱩᱛᱟᱹᱨ ᱜᱚᱫᱚᱜ ᱠᱟᱱᱟ ᱛᱟᱦᱮᱸᱫ, ᱮᱱᱠᱷᱟᱱ ᱯᱩᱨᱟᱹ ᱠᱚᱢᱯᱞᱤᱴ ᱦᱩᱭ ᱜᱚᱫ ᱮᱱᱟ ᱥᱟᱹᱲᱤᱢ ᱫᱟᱞᱚᱵ ᱦᱚᱸ᱾ ᱟᱨ ᱦᱟᱱᱟ ᱯᱟᱥᱴᱟ ᱜᱮ ᱱᱟᱦᱟᱜ ᱵᱟᱹᱠᱤ ᱦᱩᱭ ᱟᱠᱟᱱᱟ, ᱦᱟᱱᱟ ᱯᱟᱥᱴᱟ ᱫᱚᱠᱚ ᱫᱟᱞᱚᱵ ᱠᱟᱱᱟ ᱤᱧ ᱵᱟᱵᱟ ᱛᱟᱠᱚ᱾ ᱟᱨ ᱟᱞᱮ ᱟᱹᱛᱩ ᱨᱮᱱ ᱪᱮᱛᱟᱱ ᱴᱚᱞᱟ ᱨᱮᱱ ᱢᱟᱨᱟᱝᱵᱟ ᱛᱟᱠᱚ ᱠᱚ ᱦᱮᱡ ᱧᱚᱜ ᱟᱠᱟᱱᱟ, ᱟᱨ ᱩᱱᱠᱩ ᱱᱟᱦᱟᱜ ᱜᱚᱲᱚ ᱜᱚᱯᱚᱲᱚ ᱫᱟᱞᱚᱵ ᱧᱚᱜᱮᱫᱼᱟ ᱠᱚ᱾ ᱟᱨ ᱛᱮᱦᱮᱧ ᱫᱚ ᱱᱟᱦᱟᱜ 11 ᱵᱟᱡᱮ ᱵᱷᱤᱛᱟᱹᱨ ᱛᱮ ᱱᱟᱦᱟᱜ ᱠᱚᱢᱯᱞᱤᱴᱚᱜᱼᱟ᱾ ᱟᱨ ᱤᱧ ᱫᱚ ᱱᱟᱦᱟᱜ ᱛᱮᱦᱮᱧ ᱫᱚ ᱠᱟᱹᱢᱤ ᱛᱟᱵᱚᱱ ᱵᱟᱹᱧ ᱜᱚᱲᱚ ᱟᱠᱚ ᱠᱟᱱᱟ, ᱤᱧ ᱫᱚ ᱦᱚᱞᱟᱧ ᱜᱚᱲᱚᱣᱟᱫ ᱠᱚ ᱛᱟᱦᱮᱸᱫ, ᱟᱨ ᱛᱮᱦᱮᱧ ᱤᱧᱟᱹᱜ ᱦᱚᱸ ᱠᱟᱹᱢᱤ ᱢᱮᱱᱟᱜᱼᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱤᱧ ᱫᱚ ᱵᱟᱹᱧ ᱜᱚᱲᱚ ᱟᱠᱚ ᱠᱟᱱᱟ᱾ ᱟᱨ ᱤᱧᱟᱹᱜ ᱠᱟᱹᱢᱤ ᱱᱟᱦᱟᱜ ᱢᱮᱱᱟᱜᱼᱟ ᱦᱟᱱᱛᱮ ᱨᱟᱭᱨᱚᱝᱯᱩᱨ ᱥᱮᱱᱚᱜ ᱜᱮ ᱱᱟᱦᱟᱜ, ᱟᱫᱚ ᱪᱮᱫ ᱠᱟᱹᱢᱤ ᱚᱱᱟ ᱢᱟ ᱱᱟᱦᱟᱜ ᱵᱷᱤᱰᱤᱭᱳ ᱢᱟᱫᱽᱫᱷᱚᱢ ᱛᱮ ᱱᱟᱦᱟᱜ ᱠᱚᱱᱴᱤᱱᱤᱭᱩ ᱛᱟᱦᱮᱸ ᱠᱚᱜ ᱠᱷᱟᱱ ᱱᱟᱦᱟᱜ ᱯᱮ ᱴᱷᱤᱠᱟᱹ ᱫᱟᱲᱮᱭᱟᱜᱼᱟ᱾ ᱟᱫᱚ ᱱᱟᱦᱟᱜ ᱠᱩᱞᱦᱤ ᱯᱟᱥᱴᱟ ᱠᱟᱱᱟ, ᱟᱨ ᱪᱷᱩᱴᱟᱹᱣ ᱠᱟᱱᱟ ᱠᱚ ᱢᱟᱨᱟᱝᱵᱟ ᱛᱟᱠᱚ᱾ ᱪᱮᱫ ᱞᱮᱠᱟ ᱥᱤᱛᱩᱝ ᱠᱚ ᱵᱩᱡᱷᱟᱹᱜ ᱠᱟᱱᱟ ᱪᱮ ᱵᱟᱝ? ᱥᱤᱛᱩᱝ ᱠᱚ ᱪᱮ ᱟᱹᱣᱨᱤ ᱫᱷᱟᱨᱟᱜᱼᱟ? ᱦᱮᱸ? ᱦᱳᱭ ᱛᱚ᱾ ᱥᱮᱛᱟᱜ ᱵᱮᱲᱟ ᱟᱞᱮ ᱟᱹᱛᱩ ᱠᱩᱞᱦᱤ ᱠᱚ ᱟᱹᱰᱤ ᱡᱤᱭᱟᱹᱲ ᱜᱮ ᱧᱮᱞᱚᱜ ᱠᱟᱱᱟ, ᱱᱚᱜᱼᱚᱭ ᱱᱚᱝᱠᱟ ᱛᱟᱵᱚᱱ᱾ ᱟᱨ ᱱᱚᱣᱟ ᱢᱤᱫ ᱯᱟᱥᱴᱟ ᱢᱟ ᱛᱟᱞᱮ ᱟᱡᱵᱟᱥᱴᱟᱨ ᱚᱲᱟᱜ ᱱᱚᱜᱼᱚᱭ ᱱᱚᱣᱟ, ᱟᱨ ᱚᱱᱟ ᱫᱚ ᱵᱩᱥᱩᱵ ᱚᱲᱟᱜ᱾ ᱤᱭᱳ, ᱫᱟ ᱛᱚᱵᱮ ᱫᱟᱠᱟ ᱠᱚ ᱞᱩ ᱧᱚᱜ ᱟᱹᱧ ᱢᱮ, ᱨᱮᱸᱜᱮᱡ ᱧᱚᱜ ᱤᱧ ᱠᱟᱱᱟ᱾ ᱩᱛᱩ ᱠᱚᱢᱟᱢ ᱤᱥᱤᱱ ᱠᱮᱜᱼᱟ ᱥᱮ? ᱪᱮᱫ ᱮᱢ ᱩᱛᱩ ᱜᱚᱫ ᱠᱮᱜᱼᱟ? ᱟᱨ ᱟᱹᱰᱤ ᱟᱬᱜᱟᱛ ᱨᱮᱢ ᱜᱩᱨᱤᱡ ᱯᱷᱩᱨᱪᱟᱹ ᱵᱟᱲᱟ ᱜᱚᱫᱮᱜᱼᱟ᱾ ᱟᱫᱚ ᱢᱟᱛᱠᱚᱢ ᱦᱟᱞᱟᱝ ᱪᱟᱞᱟᱜ ᱦᱩᱭᱩᱜᱼᱟ᱾ ᱚ ᱦᱚᱸ᱾ ᱛᱤᱱᱟᱹᱜ ᱜᱟᱱ ᱧᱩᱨᱩᱜ ᱠᱟᱱᱟ ᱢᱟᱛᱠᱚᱢ ᱠᱚ? ᱚᱱᱟ ᱫᱚ ᱢᱤᱫ ᱜᱟᱱᱰᱟ᱾ ᱛᱮᱦᱮᱧᱟᱜ ᱟᱭᱴᱮᱢ ᱫᱚ ᱛᱟᱵᱚᱱ ᱢᱟᱹᱰᱤ ᱫᱟᱠᱟ ᱟᱨ ᱟᱹᱞᱩ ᱟᱨ ᱠᱟᱹᱨᱤᱞᱟᱹ ᱩᱛᱩ᱾ ᱟᱨ ᱟᱵᱚ ᱟᱹᱫᱤᱵᱟᱹᱥᱤ ᱦᱚᱯᱚᱱ ᱠᱚᱣᱟᱜ ᱢᱟ ᱱᱚᱜᱼᱚᱭ ᱱᱚᱣᱟ ᱟᱭᱴᱮᱢ ᱢᱟ ᱫᱤᱱ ᱜᱮ ᱛᱟᱦᱮᱸ ᱧᱚᱜ ᱠᱚᱜ ᱜᱮᱭᱟ᱾ ᱟᱫᱚ ᱛᱮᱦᱮᱧᱟᱜ ᱫᱤᱱ ᱫᱚ ᱱᱟᱦᱟᱜ ᱱᱚᱣᱟ ᱢᱟᱹᱰᱤ ᱫᱟᱠᱟ ᱟᱨ ᱱᱚᱣᱟ ᱩᱛᱩ ᱡᱚᱢ ᱠᱟᱛᱮᱫ ᱜᱮ ᱱᱟᱦᱟᱜ ᱛᱮᱦᱮᱧᱟᱜ ᱫᱤᱱ ᱫᱚ ᱡᱷᱤᱡ ᱥᱟᱹᱜᱩᱱ ᱦᱩᱭᱩᱜᱼᱟ᱾ ᱟᱨ ᱥᱟᱯᱲᱟᱣ ᱵᱟᱲᱟ ᱦᱚᱸ ᱛᱟᱵᱚᱱ ᱦᱩᱭ ᱜᱚᱫ ᱮᱱᱟ ᱱᱤᱛᱚᱜ ᱫᱚ᱾ ᱟᱨ ᱯᱩᱨᱟᱹ ᱱᱚᱜᱼᱚᱭ ᱯᱮ ᱧᱮᱞᱤᱧ ᱠᱟᱱ ᱜᱮᱭᱟ, ᱥᱟᱯᱲᱟᱣ ᱵᱟᱲᱟ ᱠᱟᱛᱮᱫ ᱱᱟᱦᱟᱜ ᱱᱤᱛᱚᱜ ᱤᱧ ᱚᱰᱚᱠ ᱩᱛᱟᱹᱨᱚᱜ ᱞᱟᱹᱜᱤᱫ᱾ ᱟᱨ ᱱᱤᱛᱚᱜ ᱴᱟᱭᱤᱢ ᱦᱚᱸ ᱱᱟᱦᱟᱜ ᱥᱟᱰᱮ ᱠᱟᱱᱟ, 11 ᱵᱟᱡᱮ ᱥᱟᱰᱮ ᱠᱟᱱᱟ᱾ ᱟᱨ ᱟᱞᱮ ᱥᱮᱫ ᱫᱚ ᱱᱟᱦᱟᱜ 11 ᱵᱟᱡᱮ ᱱᱤᱛᱚᱜ ᱥᱟᱰᱮᱭᱮᱱᱟ, ᱟᱹᱰᱤ ᱵᱟᱨᱟᱫ ᱥᱤᱛᱩᱝ ᱠᱟᱱᱟ, ᱚᱱᱟ ᱡᱟᱨᱟᱞ ᱡᱟᱨᱟᱞ ᱥᱤᱛᱩᱝ᱾ ᱟᱨ ᱜᱟᱹᱰᱤ ᱱᱟᱦᱟᱜ ᱚᱱᱮ ᱤᱧᱟᱹᱜ ᱜᱟᱹᱰᱤ ᱢᱟ ᱱᱟᱦᱟᱜ ᱯᱮ ᱧᱮᱞ ᱟᱠᱟᱫ ᱜᱮᱭᱟ, ᱨᱟᱹᱯᱩᱫ ᱨᱟᱹᱯᱩᱫ ᱜᱟᱹᱰᱤ ᱛᱮ ᱱᱟᱦᱟᱜ ᱥᱮᱱ ᱦᱩᱭᱩᱜᱼᱟ᱾ ᱟᱨ ᱥᱤᱛᱩᱝ ᱫᱤᱱ ᱠᱚᱫᱚ ᱡᱟᱹᱥᱛᱤ ᱥᱤᱛᱩᱝ ᱠᱚᱨᱮ ᱜᱟᱹᱰᱤ ᱠᱚᱦᱚᱸ ᱟᱞᱚᱯᱮ ᱫᱚᱦᱚᱭᱟ, ᱵᱟᱠᱷᱟᱱ ᱫᱩᱲᱩᱵ ᱡᱟᱭᱜᱟ ᱯᱮ ᱢᱩᱥᱠᱤᱞᱚᱜᱼᱟ, ᱟᱹᱰᱤ ᱠᱮᱴᱮᱡ ᱥᱤᱛᱩᱝ ᱠᱟᱱᱟ ᱱᱟᱦᱟᱜ ᱱᱤᱛᱚᱜ ᱢᱟ᱾ ᱟᱨ ᱛᱮᱦᱮᱧ ᱫᱚ ᱱᱟᱦᱟᱜ ᱨᱟᱭᱨᱚᱝᱯᱩᱨ ᱫᱚ ᱱᱟᱦᱟᱜ ᱵᱟᱨ ᱫᱷᱟᱣ ᱤᱧ ᱥᱮᱱᱚᱜᱼᱟ ᱱᱟᱦᱟᱜ ᱯᱟᱞᱮᱫ, ᱵᱟᱨᱭᱟ ᱱᱤᱛᱚᱜ ᱱᱟᱦᱟᱜ ᱤᱧ ᱥᱮᱱᱚᱜᱼᱟ, ᱱᱤᱛᱚᱜ ᱠᱟᱹᱢᱤ ᱵᱟᱲᱟ ᱠᱚ ᱪᱟᱵᱟ ᱠᱟᱛᱮᱫ ᱱᱟᱦᱟᱜ ᱟᱨᱦᱚᱸᱧ ᱨᱩᱣᱟᱹᱲᱟ᱾ ᱤᱱᱟᱹ ᱯᱚᱨᱮ ᱱᱟᱦᱟᱜ ᱟᱨᱦᱚᱸ ᱫᱷᱤᱱᱟᱹᱝ ᱫᱷᱤᱱᱟᱹᱝ ᱱᱟᱦᱟᱜ ᱥᱮᱱ ᱦᱩᱭᱩᱜᱼᱟ ᱯᱟᱞᱮᱫ, ᱩᱱ ᱡᱚᱠᱷᱟᱜ ᱫᱚ ᱱᱟᱦᱟᱜ ᱡᱚᱴᱟᱣ ᱠᱚᱲᱟ ᱥᱟᱞᱟᱜ ᱱᱟᱦᱟᱜ ᱞᱤᱧ ᱥᱮᱱᱚᱜᱼᱟ᱾ ᱟᱫᱚ ᱴᱷᱤᱠ ᱜᱮᱭᱟ, ᱱᱤᱛᱚᱜ ᱤᱧ ᱦᱚᱸᱧ ᱚᱰᱚᱠ ᱩᱛᱟᱹᱨᱚᱜᱼᱟ ᱟᱨ ᱠᱟᱹᱢᱤ ᱠᱚᱦᱚᱸ ᱵᱟᱠᱷᱟᱱ ᱱᱟᱦᱟᱜ ᱱᱤᱛᱚᱜ ᱥᱚᱢᱚᱭ ᱦᱚᱸ ᱪᱟᱵᱟ ᱤᱫᱤᱜ ᱠᱟᱱᱟ ᱟᱨ ᱥᱚᱢᱚᱭ ᱢᱟ ᱵᱟᱭ ᱛᱟᱺᱜᱤᱭᱟ ᱱᱟᱦᱟᱜ᱾ ᱟᱨ ᱤᱧ ᱵᱟᱵᱟ ᱛᱟᱠᱚ ᱦᱚᱸ ᱠᱟᱹᱢᱤ ᱠᱚᱠᱚ ᱠᱚᱢᱯᱞᱤᱴ ᱠᱮᱜᱼᱟ ᱱᱟᱦᱟᱜ, ᱱᱤᱛᱚᱜ ᱫᱚᱠᱚ ᱪᱷᱩᱴᱤ ᱜᱚᱫ ᱮᱱᱟ ᱯᱟᱞᱮᱫ᱾ ᱟᱨ ᱯᱩᱨᱟᱹ ᱠᱚᱢᱯᱞᱤᱴ ᱪᱮᱛᱟᱱ ᱨᱮ ᱱᱟᱦᱟᱜ ᱢᱮᱱᱟᱜᱼᱟ, ᱱᱤᱛᱚᱜ ᱫᱚ ᱯᱩᱨᱟᱹ ᱰᱩᱜᱤ ᱨᱮ ᱢᱮᱱᱟᱜ ᱠᱚᱣᱟ ᱱᱤᱛᱚᱜ ᱫᱚ᱾ ᱟᱨ ᱠᱚᱢᱯᱞᱤᱴ ᱠᱟᱛᱮᱫ ᱱᱟᱦᱟᱜ ᱱᱩᱠᱩ ᱱᱟᱦᱟᱜ ᱠᱚ ᱵᱷᱟᱜᱟᱜᱼᱟ ᱛᱮᱦᱮᱧ ᱫᱚ ᱱᱟᱦᱟᱜ᱾ ᱟᱨ ᱱᱚᱣᱟ ᱢᱟ ᱱᱟᱦᱟᱜ ᱥᱟᱹᱲᱤᱢ ᱫᱟᱞᱚᱵ ᱠᱚᱢᱯᱞᱤᱴ ᱮᱱ ᱠᱷᱟᱱ ᱱᱚᱣᱟ ᱫᱚ ᱱᱟᱦᱟᱜ ᱞᱮ ᱫᱟᱞᱚᱵᱮᱜᱼᱟ ᱪᱮ ᱵᱟᱝ, ᱱᱚᱣᱟ ᱢᱟ ᱱᱟᱦᱟᱜ ᱵᱟᱭ ᱡᱚᱨᱚᱜ ᱠᱟᱱᱟ, ᱠᱷᱟᱹᱞᱤ ᱱᱚᱜᱼᱚᱭ ᱱᱚᱣᱟ ᱜᱮ ᱡᱚᱨᱚᱜ ᱠᱟᱱᱟ ᱛᱟᱦᱮᱸᱫ᱾ ᱟᱫᱚ ᱧᱮᱞᱟ ᱱᱟᱦᱟᱜ ᱵᱚ ᱪᱮᱫ ᱪᱤᱠᱟᱹᱜ ᱠᱟᱱᱟ ᱦᱟᱯᱮ᱾ ᱟᱨ ᱱᱤᱛᱚᱜ ᱫᱚ ᱛᱟᱵᱚᱱ ᱟᱞᱮ ᱪᱚᱠᱚ ᱥᱮᱴᱮᱨ ᱦᱩᱭ ᱜᱚᱫ ᱟᱠᱟᱱᱟ᱾ ᱟᱫᱚ ᱱᱚᱣᱟ ᱜᱟᱹᱰᱤ ᱨᱮᱱᱟᱜ ᱞᱟᱭᱤᱴ ᱠᱟᱹᱴᱤᱡ ᱞᱟᱜᱟᱣ ᱧᱚᱜ ᱦᱚᱪᱚᱧ ᱢᱮᱱᱮᱫᱼᱟ᱾ ᱟᱫᱚ ᱛᱤᱱᱟᱹᱜ ᱜᱟᱱ ᱯᱟᱲᱟᱜ ᱠᱟᱱᱟ, ᱱᱚᱣᱟ ᱥᱚᱨᱮᱱ ᱚᱴᱳ ᱯᱟᱨᱴᱥ ᱨᱮ ᱢᱤᱱᱟᱹᱧᱟ᱾ ᱟᱨ ᱡᱚᱴᱟᱣ ᱠᱚᱲᱟ ᱠᱚ ᱫᱤᱱ ᱜᱮᱠᱚ ᱢᱤᱛᱟᱹᱧ ᱠᱟᱱᱟ, "ᱵᱚᱫᱚᱞ ᱧᱚᱜ ᱠᱟᱜ ᱢᱮ ᱢᱟᱰᱜᱷᱟᱨ ᱠᱚ᱾" ᱟᱫᱚ ᱛᱮᱦᱮᱧ ᱫᱚ ᱱᱟᱦᱟᱜ ᱵᱚᱫᱚᱞ ᱦᱩᱭᱩᱜᱼᱟ᱾ ᱟᱫᱚ ᱨᱟᱭᱨᱚᱝᱯᱩᱨ ᱱᱟᱦᱟᱜ ᱠᱟᱹᱢᱤ ᱠᱚ ᱪᱟᱵᱟ ᱵᱟᱲᱟ ᱠᱟᱛᱮᱫ ᱵᱚᱫᱚᱞ ᱦᱩᱭᱩᱜᱼᱟ᱾ ᱟᱨ ᱛᱤᱱᱟᱹᱜ ᱜᱟᱱ ᱛᱟᱞᱟᱝ ᱠᱷᱚᱨᱪᱚᱜᱼᱟ, ᱞᱟᱹᱭ ᱧᱚᱜ ᱢᱮ᱾ ᱦᱮᱸ? ᱜᱟᱹᱰᱤᱧ ᱡᱩᱛᱨᱟᱹᱣ ᱠᱷᱟᱱ ᱛᱤᱱᱟᱹᱜ ᱜᱟᱱ ᱠᱷᱚᱨᱪᱚᱜ ᱛᱟᱹᱧ? ᱟᱫᱚ ᱮᱢᱱᱤ ᱞᱟᱭᱤᱴ ᱥᱩᱢᱩᱝ ᱫᱚ ᱠᱚᱢ ᱜᱮᱭᱟ, ᱟᱨ ᱢᱚᱰᱜᱟᱨᱰ ᱠᱚ ᱡᱩᱫᱤ ᱠᱷᱚᱨᱪᱟ ᱚᱱᱟ ᱠᱚ ᱞᱟᱜᱟᱣ ᱠᱷᱟᱱ ᱫᱚ ᱰᱷᱮᱨ ᱫᱷᱟᱨᱟ ᱠᱷᱚᱨᱪᱟᱜᱼᱟ, 1000᱾ ᱯᱩᱨᱟᱹ ᱛᱟᱡᱟ ᱫᱷᱟᱨᱟ ᱛᱟᱞᱟᱝ ᱡᱩᱛᱨᱟᱹᱧ ᱢᱮ ᱱᱟᱦᱟᱜ᱾ ᱛᱮᱦᱮᱧ ᱫᱚ ᱱᱤᱛᱚᱜ ᱫᱚ ᱱᱟᱦᱟᱜ ᱵᱟᱹᱧ ᱡᱩᱛᱨᱟᱹᱣᱟ, ᱫᱷᱤᱱᱟᱹᱝ ᱱᱟᱦᱟᱜ, ᱫᱷᱤᱱᱟᱹᱝ ᱡᱩᱛᱨᱟᱹᱧ ᱢᱮ᱾ ᱟᱨ ᱢᱤᱥᱛᱨᱤ ᱠᱚ ᱱᱟᱦᱟᱜ ᱱᱩᱠᱩ ᱵᱚᱭᱚ, ᱟᱨ ᱵᱟᱹᱱᱤᱭᱟᱹ ᱜᱮᱛᱚ? ᱮᱠᱞᱟ ᱜᱮ ᱛᱟᱵᱚᱱ ᱥᱮᱱ ᱦᱩᱭᱩᱜ ᱠᱟᱱᱟ, ᱨᱟᱹᱥᱠᱟᱹ ᱦᱚᱸ ᱵᱟᱭ ᱵᱩᱡᱷᱟᱹᱜ ᱠᱟᱱᱟ᱾ ᱟᱨ ᱱᱤᱡᱮᱨᱟᱜ ᱠᱟᱹᱢᱤ ᱠᱷᱟᱹᱛᱤᱨ ᱢᱟ ᱥᱮᱱ ᱦᱩᱭᱩᱜ ᱜᱮᱭᱟ, ᱵᱟᱠᱷᱟᱱ ᱢᱟ ᱠᱟᱹᱢᱤ ᱵᱟᱭ ᱜᱟᱱᱚᱜᱼᱟ᱾ ᱡᱟᱦᱟᱸ ᱠᱟᱹᱢᱤ ᱠᱷᱟᱹᱛᱤᱨ ᱤᱧ ᱦᱮᱡ ᱟᱠᱟᱱᱟ ᱛᱟᱵᱚᱱ, ᱚᱱᱟ ᱡᱟᱭᱜᱟ ᱫᱚ ᱱᱟᱦᱟᱜ ᱤᱧ ᱥᱮᱴᱮᱨ ᱮᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱯᱳᱥᱴᱟᱞ ᱨᱮ᱾ ᱟᱨ ᱯᱳᱥᱴᱟᱞ ᱨᱮ ᱱᱟᱦᱟᱜ ᱱᱤᱛᱚᱜ ᱮᱠᱟᱣᱩᱱᱴ ᱱᱟᱦᱟᱜ ᱤᱧ ᱠᱷᱩᱞᱟᱹᱭᱟ, ᱥᱮᱵᱷᱤᱝ ᱮᱠᱟᱣᱩᱱᱴ᱾ ᱚᱸᱰᱮ ᱦᱚᱸ ᱠᱟᱹᱴᱤᱡ ᱮᱠᱟᱣᱩᱱᱴ ᱠᱷᱩᱞᱟᱹᱣ ᱧᱚᱜ ᱦᱩᱭᱩᱜᱼᱟ᱾ ᱟᱨ ᱤᱧᱟᱹᱜ ᱮᱠᱟᱣᱩᱱᱴ ᱫᱚ ᱱᱟᱦᱟᱜ ᱵᱮᱝᱠ ᱚᱯᱷ ᱤᱱᱰᱤᱭᱟ ᱨᱮ ᱟᱨ ᱥᱴᱮᱴ ᱵᱮᱝᱠ ᱨᱮ ᱟᱨ ᱱᱚᱰᱮ ᱯᱳᱥᱴᱟᱞ ᱱᱟᱦᱟᱜ ᱤᱧ ᱠᱷᱩᱞᱟᱹᱭᱟ᱾ ᱟᱫᱚ ᱯᱚᱭᱥᱟ ᱠᱚᱫᱚ ᱚᱱᱠᱟ ᱡᱟᱹᱥᱛᱤ ᱠᱚᱫᱚ ᱵᱟᱹᱪᱩᱜᱼᱟ ᱛᱟᱵᱚᱱ, ᱟᱫᱚ ᱠᱷᱩᱞᱟᱹᱣ ᱫᱚᱧ ᱠᱷᱩᱞᱟᱹᱣ ᱧᱚᱜ ᱠᱟᱜ ᱠᱟᱱ ᱜᱮᱭᱟ ᱮᱠᱟᱣᱩᱱᱴ ᱠᱚᱨᱮ ᱦᱚᱸ᱾ ᱤᱭᱟᱹ ᱦᱚᱸ ᱱᱟᱦᱟᱜ, ᱮᱠᱟᱣᱩᱱᱴ ᱱᱟᱦᱟᱜ, ᱥᱮᱵᱷᱤᱝ ᱮᱠᱟᱣᱩᱱᱴ ᱤᱧ ᱠᱷᱩᱞᱟᱹᱣ ᱧᱚᱜ ᱠᱟᱜ ᱠᱟᱱᱟ᱾ ᱟᱨ ᱱᱤᱛᱚᱜ ᱱᱟᱦᱟᱜ ᱱᱚᱜᱼᱚᱭ ᱯᱷᱚᱨᱚᱢ ᱱᱟᱦᱟᱜ ᱤᱧ ᱟᱹᱜᱩ ᱟᱠᱟᱫᱼᱟ, ᱱᱚᱣᱟᱧ ᱯᱷᱤᱞᱟᱯ ᱧᱚᱜ ᱠᱟᱛᱮ ᱱᱟᱦᱟᱜ ᱤᱧ ᱰᱤᱯᱚᱡᱤᱴ ᱠᱟᱜᱼᱟ᱾ ᱟᱨ ᱛᱤᱥ ᱩᱛᱟᱹᱨ ᱱᱟᱦᱟᱜ ᱠᱚ ᱤᱢᱟᱹᱧ ᱠᱟᱱᱟ ᱱᱟᱦᱟᱜ ᱮᱠᱟᱣᱩᱱᱴ ᱫᱚ ᱱᱟᱦᱟᱜ, ᱚᱱᱟ ᱫᱚ ᱞᱟᱹᱭᱟᱹᱧᱟ ᱱᱟᱦᱟᱜ ᱠᱚ, ᱰᱮᱴ ᱱᱟᱦᱟᱜ ᱠᱚ ᱮᱢᱚᱜᱼᱟ᱾ ᱟᱫᱚ ᱛᱮᱦᱮᱧ ᱱᱚᱣᱟ ᱱᱟᱦᱟᱜ ᱯᱷᱤᱞᱟᱯ ᱠᱟᱛᱮ ᱱᱟᱦᱟᱜ ᱤᱧ ᱮᱢ ᱠᱟᱜᱼᱟ ᱱᱟᱦᱟᱜ, ᱟᱨ ᱥᱤᱫᱷᱟᱹ ᱚᱲᱟᱜ ᱩᱛᱟᱹᱨᱤᱧ ᱨᱩᱣᱟᱹᱲᱟ᱾ ᱟᱨ ᱠᱟᱹᱢᱤ ᱫᱚ ᱱᱟᱦᱟᱜ ᱛᱮᱦᱮᱧ ᱫᱚ ᱱᱚᱜᱼᱚᱭ ᱱᱚᱣᱟ ᱠᱟᱹᱢᱤ ᱠᱷᱟᱹᱛᱤᱨ ᱜᱮ ᱱᱟᱦᱟᱜ ᱤᱧ ᱦᱮᱡ ᱟᱠᱟᱱᱟ ᱱᱤᱛᱚᱜ ᱫᱚ᱾ ᱤᱱᱟᱹ ᱯᱚᱨᱮ ᱟᱨ ᱫᱚᱦᱲᱟ ᱱᱟᱦᱟᱜ ᱟᱨᱦᱚᱸ ᱱᱟᱦᱟᱜ ᱚᱲᱟᱜ ᱥᱮᱱ ᱠᱟᱛᱮ ᱱᱟᱦᱟᱜ ᱟᱨᱦᱚᱸ ᱱᱟᱦᱟᱜ ᱨᱟᱭᱨᱚᱝᱯᱩᱨ ᱤᱧ ᱦᱤᱡᱩᱜᱼᱟ᱾ ᱟᱫᱚ ᱯᱷᱚᱨᱚᱢ ᱠᱚ ᱯᱷᱤᱞᱟᱯ ᱠᱟᱛᱮ ᱛᱟᱵᱚᱱ ᱰᱤᱯᱚᱡᱤᱴ ᱠᱟᱹᱫᱟᱹᱧ, ᱟᱨ ᱱᱤᱛᱚᱜ ᱫᱚ ᱠᱟᱹᱢᱤ ᱦᱚᱸ ᱪᱟᱵᱟᱭᱮᱱᱟ᱾ ᱱᱤᱛᱚᱜ ᱫᱚ ᱩᱴᱷᱟᱹᱣ ᱦᱩᱭᱩᱜᱼᱟ, ᱱᱤᱛᱚᱜ ᱫᱚ ᱰᱟᱭᱨᱮᱠᱴ ᱚᱲᱟᱜ᱾ ᱟᱨ ᱥᱤᱛᱩᱝ ᱦᱚᱸ ᱥᱤᱛᱩᱝ ᱠᱟᱱᱟ ᱟᱹᱰᱤ ᱵᱟᱝ ᱴᱷᱤᱠ᱾ ᱟᱨ ᱚᱱᱟ ᱯᱳᱥᱴᱟᱞ ᱱᱚᱰᱮ ᱨᱟᱭᱨᱚᱝᱯᱩᱨ, ᱱᱚᱣᱟ ᱫᱩᱨᱜᱟ ᱢᱚᱱᱰᱚᱯ ᱠᱷᱚᱱᱟᱜ ᱱᱟᱦᱟᱜ ᱱᱚᱣᱟ ᱴᱟᱴᱟ ᱞᱟᱭᱤᱱ ᱡᱟᱦᱟᱸ ᱥᱮᱱ ᱟᱠᱟᱱᱟ ᱱᱟᱦᱟᱜ, ᱮᱱᱛᱮ ᱱᱟᱦᱟᱜ ᱱᱚᱣᱟ ᱯᱳᱥᱴᱟᱞ ᱚᱯᱷᱤᱥ ᱫᱚ ᱱᱟᱦᱟᱜ ᱢᱮᱱᱟᱜᱼᱟ᱾ ᱱᱚᱣᱟ ᱫᱚ ᱢᱮᱱ ᱵᱨᱟᱧᱪ ᱠᱟᱱᱟ ᱱᱟᱦᱟᱜ ᱱᱚᱣᱟ ᱫᱚ᱾ ᱟᱫᱚ ᱱᱚᱰᱮ ᱜᱮ ᱱᱟᱦᱟᱜ ᱠᱷᱩᱞᱟᱹᱣ ᱦᱩᱭᱱᱟ ᱛᱟᱵᱚᱱ ᱯᱷᱟᱥᱴ ᱴᱟᱭᱤᱢ ᱱᱟᱦᱟᱜ᱾ ᱟᱨ ᱦᱳᱭ, ᱯᱷᱟᱥᱴ ᱴᱟᱭᱤᱢ ᱜᱮ ᱢᱤᱫ ᱫᱷᱟᱣ ᱜᱮ ᱠᱷᱩᱞᱟᱹᱣ ᱦᱩᱭᱩᱜᱼᱟ, ᱱᱚᱣᱟ ᱵᱟᱨ ᱯᱮ ᱫᱷᱟᱣ ᱵᱟᱝ ᱠᱷᱩᱞᱟᱹᱣ ᱦᱩᱭᱩᱜᱼᱟ᱾ ᱟᱹᱰᱤ ᱢᱟᱨᱟᱝ ᱠᱤᱥᱟᱹᱬ ᱥᱟᱞᱟᱜ ᱧᱟᱯᱟᱢ ᱦᱩᱭ ᱟᱠᱟᱱᱟ ᱱᱤᱛᱚᱜ ᱫᱚ, ᱟᱨ ᱩᱱᱤ ᱱᱟᱦᱟᱜ ᱯᱩᱭᱥᱟᱹᱭ ᱞᱮᱠᱷᱟᱭᱮᱜᱼᱟ᱾ ᱴᱷᱤᱠᱟᱹ ᱫᱟᱲᱮᱭᱟᱜ ᱠᱟᱱᱟ ᱪᱮ ᱵᱟᱝ, ᱴᱩᱯᱨᱤ ᱛᱮ ᱱᱟᱥᱮᱱᱟᱜ ᱮᱥᱮᱫ ᱧᱚᱜ ᱟᱠᱟᱱᱟ᱾ ᱟᱨ ᱨᱟᱭᱨᱚᱝᱯᱩᱨ ᱵᱟᱡᱟᱨ ᱨᱮᱜᱮ ᱱᱟᱦᱟᱜ ᱢᱮᱱᱟᱜ ᱞᱮᱭᱟ᱾ ᱟᱫᱚ ᱱᱤᱛᱚᱜ ᱱᱟᱦᱟᱜ ᱚᱱᱟ ᱯᱩᱭᱥᱟᱹ ᱥᱟᱵ ᱠᱟᱛᱮ ᱱᱟᱦᱟᱜ ᱚᱠᱟ ᱪᱚ ᱱᱟᱦᱟᱜ ᱞᱮ ᱥᱮᱱᱚᱜᱼᱟ, ᱚᱠᱟ ᱦᱳᱴᱮᱞ ᱪᱚ ᱱᱟᱦᱟᱜ ᱟᱞᱮ ᱦᱚᱸ ᱵᱟᱞᱮ ᱵᱟᱲᱟᱭ ᱜᱚᱫ ᱟᱠᱟᱜᱼᱟ᱾ ᱟᱨ ᱢᱤᱫᱴᱟᱝ ᱫᱟᱫᱟ ᱦᱚᱲ ᱦᱚᱸᱭ ᱥᱮᱴᱮᱨ ᱟᱠᱟᱱᱟ᱾ ᱥᱟᱱᱟᱢ ᱠᱚᱜᱮ ᱡᱚᱦᱟᱨ᱾ ᱟᱨ ᱡᱟᱦᱟᱱᱟᱜ ᱢᱮᱱ ᱥᱟᱱᱟᱢᱟ, ᱢᱮᱱ ᱜᱚᱫ ᱠᱟᱜ ᱢᱮ᱾ ᱵᱟᱝ, ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ, ᱡᱟ ᱦᱳ ᱥᱟᱹᱫᱷᱩ ᱫᱟ ᱥᱟᱞᱟᱜ ᱧᱟᱯᱟᱢ ᱦᱩᱭᱱᱟ ᱟᱹᱰᱤ ᱫᱤᱱ ᱯᱚᱨᱮ᱾ ᱦᱳᱭ ᱛᱚ᱾ ᱛᱟᱞᱟ ᱠᱚᱨᱮ ᱚᱱᱠᱟ ᱜᱮ ᱧᱟᱯᱟᱢ ᱜᱮ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱟᱫᱚ ᱦᱟᱯᱮ ᱛᱮᱦᱮᱧ ᱚᱠᱟ ᱥᱮᱫ ᱤᱫᱤᱭᱮᱫ ᱵᱚᱱᱟ ᱥᱟᱹᱫᱷᱩ ᱫᱟ, ᱧᱮᱞᱮᱭᱟ ᱵᱚᱱ᱾ ᱤᱧ ᱫᱚ ᱟᱨ ᱚᱠᱟ ᱥᱮᱫ ᱤᱫᱤ ᱵᱚᱱᱟ? ᱟᱯᱮ ᱜᱮ ᱨᱟᱭᱨᱚᱝᱯᱩᱨ ᱵᱟᱡᱟᱨ ᱥᱩᱨ ᱦᱚᱲ ᱢᱟ, ᱟᱨ ᱟᱯᱮ ᱜᱮ ᱱᱤᱛᱚᱜ ᱚᱠᱟ ᱥᱮᱫ ᱫᱟᱬᱟ ᱵᱟᱲᱟ ᱯᱮ ᱦᱤᱡᱩᱜ ᱠᱟᱱᱟ? ᱚᱱᱟ ᱢᱟ ᱴᱷᱤᱠ ᱜᱮᱭᱟ ᱫᱟᱫᱟ, ᱛᱮᱦᱮᱧ ᱢᱟ ᱱᱟᱦᱟᱜ ᱞᱮ ᱧᱟᱢ ᱟᱠᱟᱫᱮᱭᱟ᱾ ᱟᱫᱚ ᱚᱠᱟ ᱥᱮᱫ ᱟᱹᱭᱩᱨᱮ ᱞᱟᱝᱟ ᱢᱟᱹᱞᱤᱠ ᱜᱮ? ᱟᱨ ᱢᱟᱹᱞᱤᱠ ᱫᱚ ᱱᱟᱦᱟᱜ ᱛᱮᱦᱮᱧ, ᱢᱟᱹᱞᱤᱠ ᱫᱚ ᱱᱟᱦᱟᱜ ᱱᱩᱭ ᱵᱚᱠᱚᱧ᱾ ᱦᱳᱭ᱾ ᱟᱨ ᱛᱮᱦᱮᱧ ᱫᱚ ᱯᱩᱭᱥᱟᱹᱭ ᱚᱰᱚᱠ ᱟᱠᱟᱫ, ᱟᱹᱰᱤ ᱰᱷᱮᱨ ᱯᱩᱭᱥᱟᱹᱭ ᱚᱰᱚᱠ ᱟᱠᱟᱫ, ᱚᱱᱟ ᱠᱚᱢ ᱥᱚᱢ ᱯᱩᱭᱥᱟᱹ ᱫᱚ ᱵᱟᱝ ᱠᱟᱱᱟ, ᱰᱮᱢᱵᱟᱜ ᱰᱮᱢᱵᱟᱜ ᱴᱟᱠᱟᱭ ᱥᱟᱵ ᱟᱠᱟᱫᱟ, ᱯᱮ ᱧᱮᱞᱮᱜᱼᱟ᱾ ᱟᱞᱚᱢ ᱫᱮᱠᱷᱟᱣ ᱠᱚᱣᱟ᱾ ᱦᱮᱸ? ᱟᱞᱚᱢ ᱫᱮᱠᱷᱟᱣ ᱠᱚᱣᱟ᱾ ᱱᱚᱣᱟ ᱫᱚ ᱫᱟᱫᱟ ᱪᱮᱫ ᱴᱟᱠᱟ, ᱠᱚᱲᱟ ᱫᱷᱚᱱᱚ ᱠᱚᱪᱮᱢ ᱚᱰᱚᱠᱮᱜᱼᱟ? ᱦᱮᱸ? ᱞᱟᱠᱷ ᱢᱚᱱᱤ ᱠᱚ᱾ ᱦᱮᱸ? ᱢᱟᱱᱮ ᱦᱤᱥᱟᱹᱵ ᱛᱮᱦᱚᱸ ᱱᱟᱜ ᱵᱟᱭ, ᱢᱟᱱᱮ ᱵᱟᱭ ᱞᱮᱠᱷᱟ ᱯᱩᱨᱟᱹᱣ ᱫᱟᱲᱮᱭᱟᱜ ᱠᱟᱱᱟ, ᱚᱱᱟᱝ ᱠᱷᱚᱱᱟᱜ ᱦᱤᱥᱟᱹᱵᱮᱜᱼᱟ᱾ ᱜᱩᱲ ᱢᱟᱹᱲᱤᱧ ᱠᱟᱱ ᱫᱚᱢ ᱫᱟᱫᱟ, ᱞᱮᱠᱷᱟ ᱡᱚᱠᱷᱟ᱾ ᱟᱵᱚ ᱠᱚ ᱞᱟᱹᱭ ᱢᱟ, ᱚᱠᱟ ᱥᱮᱱ ᱮᱢ ᱤᱫᱤ ᱵᱚᱱᱟ? ᱤᱫᱤ ᱫᱚ ᱵᱷᱟᱹᱞᱩᱵᱟᱥᱟ ᱜᱮ᱾ ᱦᱮᱸ, ᱵᱷᱟᱹᱞᱩᱵᱟᱥᱟ ᱪᱮᱫ ᱧᱟᱢᱚᱜ ᱠᱟᱱᱟ ᱚᱸᱰᱮ? ᱚᱸᱰᱮ? ᱜᱩᱲᱫᱟ? ᱦᱚᱸ, ᱧᱟᱢᱚᱜ ᱠᱟᱱ ᱫᱚ ᱱᱟᱜ᱾ ᱟᱪᱪᱷᱟ᱾ ᱟᱨ ᱨᱟᱭᱨᱚᱝᱯᱩᱨ ᱵᱟᱡᱟᱨ ᱥᱮᱫ ᱤᱧ ᱦᱤᱡᱩᱜ ᱠᱷᱟᱱ ᱢᱟ ᱤᱧ ᱢᱟ ᱡᱚᱴᱟᱣ ᱠᱚᱲᱟ ᱥᱟᱞᱟᱜ ᱢᱟ ᱧᱟᱯᱟᱢ ᱜᱮᱭᱟ᱾ ᱟᱨ ᱟᱵᱚ ᱫᱚ ᱟᱵᱚ ᱜᱮ, ᱡᱚᱛᱚ ᱜᱮ᱾ ᱦᱳᱭ, ᱟᱵᱚ ᱜᱮ᱾ ᱦᱳᱭ᱾ ᱟᱨ ᱴᱷᱤᱠ ᱜᱮᱭᱟ, ᱱᱤᱛᱚᱜ ᱟᱯᱮ ᱚᱠᱟ ᱥᱮᱫ ᱞᱮ ᱯᱨᱳᱜᱨᱟᱢᱮᱜᱼᱟ ᱪᱮ ᱪᱮᱫ ᱞᱮ ᱪᱮᱠᱟᱭᱟ, ᱵᱟᱞᱮ ᱰᱤᱥᱟᱭᱤᱰ ᱫᱟᱲᱮᱭᱟᱜ ᱠᱟᱱᱟ᱾ ᱩᱱᱟᱹᱜ ᱰᱷᱮᱨ ᱴᱟᱠᱟ ᱢᱮᱱᱟᱜᱼᱟ ᱪᱮ? ᱫᱤᱥᱟᱹ ᱟᱫ ᱮᱱᱟ᱾ ᱥᱮᱴᱮᱨ ᱦᱩᱭᱱᱟ ᱳᱯᱤ ᱢᱟᱨᱴ, ᱟᱨ ᱱᱚᱣᱟ ᱫᱚ ᱢᱮᱱᱟᱜᱼᱟ ᱨᱟᱭᱨᱚᱝᱯᱩᱨ ᱵᱟᱡᱟᱨ ᱥᱩᱨ ᱨᱮᱜᱮ᱾ ᱟᱨ ᱵᱟᱹᱯᱩ ᱵᱚᱠᱚᱧ ᱜᱮ ᱱᱟᱦᱟᱜ, ᱪᱮ ᱵᱟᱹᱯᱩ ᱫᱟᱫᱟ? ᱦᱳᱭ, ᱡᱟᱦᱟᱸ ᱜᱮ ᱱᱟᱦᱟᱜ᱾ ᱫᱟᱫᱟ ᱵᱟᱠᱷᱟᱱ ᱵᱟᱹᱵᱩ ᱡᱟᱦᱟᱸᱭ ᱜᱮ ᱵᱟᱪᱮ᱾ ᱦᱚᱸ᱾ ᱱᱤᱛᱚᱜ ᱱᱟᱦᱟᱜ ᱱᱚᱰᱮ ᱞᱤᱧ ᱵᱚᱞᱚ ᱧᱚᱜᱚᱜᱼᱟ, ᱱᱩᱭ ᱜᱮ ᱱᱟᱦᱟᱜ ᱟᱹᱜᱩ ᱧᱚᱜ ᱟᱠᱟᱫᱤᱧᱟ᱾ ᱟᱨ ᱢᱟᱰᱨᱚᱥ ᱵᱚᱠᱚᱧ ᱫᱚ ᱚᱲᱟᱜ ᱩᱴᱷᱟᱹᱭ ᱮᱱᱟ, ᱱᱩᱭ ᱵᱟᱹᱦᱩᱣᱟᱱ ᱠᱚᱲᱟ ᱠᱟᱱᱟᱭ ᱥᱮ᱾ ᱪᱮᱫ ᱠᱚ ᱢᱮᱱᱟᱜᱼᱟ? ᱦᱳᱭ᱾ ᱵᱷᱤᱛᱟᱹᱨ ᱵᱚᱞᱚ ᱠᱟᱛᱮ ᱩᱛᱟᱹᱨ ᱜᱮ ᱱᱟᱦᱟᱜ ᱴᱷᱤᱠᱟᱹᱜᱼᱟ᱾ ᱟᱫᱚ ᱯᱷᱟᱥᱴ ᱴᱟᱭᱤᱢ ᱵᱚᱞᱚ ᱦᱩᱭᱩᱜ ᱠᱟᱱᱟ ᱱᱚᱣᱟ ᱳᱯᱤ ᱢᱟᱨᱴ ᱫᱚ ᱱᱟᱦᱟᱜ᱾ ᱟᱨ ᱢᱟᱲᱟᱝ ᱱᱟᱣᱟ ᱱᱟᱣᱟ ᱫᱷᱟᱨᱟ ᱜᱮᱠᱚ ᱳᱯᱮᱱᱤᱝ ᱧᱚᱜ ᱟᱠᱟᱫᱼᱟ ᱵᱟᱪᱮ᱾ ᱡᱟᱹᱥᱛᱤ ᱫᱤᱱ ᱫᱚ ᱱᱟᱦᱟᱜ ᱵᱟᱭ ᱦᱩᱭ ᱟᱠᱟᱱᱟ᱾ ᱟᱫᱚ ᱫᱮᱞᱟ ᱵᱚᱞᱚ ᱧᱚᱜ, ᱟᱹᱭᱩᱨ ᱞᱟᱝ ᱢᱮ ᱛᱟᱞᱟᱝ᱾ ᱠᱤᱨᱤᱧ ᱟᱢᱟ? ᱪᱮᱫ ᱠᱚ ᱛᱟᱞᱟᱝ ᱠᱤᱨᱤᱧ ᱦᱚᱪᱚᱭᱮᱫ ᱞᱟᱝᱟ? ᱫᱟᱫᱟ, ᱤᱫᱤ, ᱦᱮᱸ? ᱤᱫᱤ ᱢᱮ ᱫᱟᱫᱟ, ᱱᱚᱣᱟ ᱫᱚ ᱪᱷᱟᱹᱯᱨᱤ ᱞᱮᱠᱟ ᱜᱚᱴᱟ ᱫᱟᱬᱟ ᱵᱟᱲᱟᱭ ᱢᱮ, ᱱᱚᱣᱟ ᱡᱟᱛᱨᱟ ᱯᱟᱛᱟ ᱠᱚᱨᱮ᱾ ᱱᱤᱛᱚᱜ ᱯᱟᱨᱟᱡᱚᱢ ᱠᱚ ᱥᱮᱴᱮᱨᱚᱜ ᱠᱟᱱ ᱫᱚ᱾ ᱠᱩᱲᱤ᱾ ᱱᱚᱣᱟ ᱫᱚ ᱪᱟᱹᱞᱩ ᱦᱩᱭᱩᱜᱼᱟ᱾ ᱦᱳᱭ, ᱱᱚᱣᱟᱛᱮ᱾ ᱠᱩᱲᱤ ᱟᱢ ᱜᱮᱠᱚ ᱠᱚᱭᱚᱜ ᱢᱮᱭᱟ ᱫᱟᱫᱟ᱾ ᱦᱮᱸ? ᱵᱮᱥ ᱵᱮᱥᱟᱜ ᱢᱮᱱᱟᱜᱼᱟ᱾ ᱦᱮᱸ, ᱜᱤᱫᱽᱨᱟᱹ ᱵᱟᱠᱷᱨᱟ ᱴᱷᱤᱠ᱾ ᱦᱳᱭ᱾ ᱟᱫᱚ ᱟᱢ ᱦᱚᱸ ᱤᱫᱤ ᱛᱚᱨᱟ ᱧᱚᱜ ᱠᱟᱜ ᱢᱤᱫᱴᱟᱝ ᱜᱟᱱ᱾ ᱟᱨ ᱢᱤᱫ ᱫᱤᱱ ᱞᱟᱝ ᱤᱫᱤᱭᱟ᱾ ᱟᱨ ᱢᱤᱫ ᱫᱤᱱ᱾ ᱟᱨ ᱱᱚᱰᱮ ᱫᱚ ᱱᱟᱦᱟᱜ ᱱᱚᱣᱟ ᱚᱯᱤ ᱢᱟᱨᱴ ᱨᱮᱫᱚ ᱩᱛᱩ, ᱵᱩᱞᱩᱝ, ᱥᱩᱱᱩᱢ, ᱥᱟᱵᱚᱱ, ᱡᱚᱢ ᱧᱩ, ᱪᱷᱳᱞᱟ, ᱪᱟᱣᱞᱮ ᱡᱚᱛᱚᱣᱟᱜ ᱧᱟᱢᱚᱜᱼᱟ ᱱᱚᱰᱮ ᱫᱚ᱾ ᱟᱫᱚ ᱟᱹᱞᱤᱧ ᱫᱚ ᱛᱮᱦᱮᱧ ᱫᱚ ᱮᱭᱥᱮ ᱵᱚᱞᱚ ᱜᱮᱞᱤᱧ ᱵᱚᱞᱚ ᱧᱚᱜ ᱞᱮᱱᱟ, ᱵᱟᱪᱮ ᱫᱟᱫᱟ? ᱦᱳᱭ, ᱧᱮᱧᱮᱞ ᱞᱮᱠᱟ᱾ ᱦᱳᱭ᱾ ᱟᱨ ᱢᱤᱫ ᱫᱤᱱ ᱱᱟᱦᱟᱜ ᱞᱤᱧ ᱦᱤᱡᱩᱜᱼᱟ, ᱞᱟᱹᱴᱩ ᱫᱷᱟᱨᱟ ᱵᱚᱥᱛᱟ ᱞᱤᱧ ᱟᱹᱜᱩᱭᱟ, ᱰᱷᱮᱨ ᱫᱷᱟᱨᱟ ᱞᱤᱧ ᱠᱤᱨᱤᱧᱟ᱾ ᱟᱫᱚ ᱥᱩᱵᱤᱫᱷᱟ ᱫᱚ ᱟᱹᱰᱤ ᱥᱩᱵᱤᱫᱷᱟ ᱜᱮ ᱧᱟᱢᱚᱜ ᱠᱟᱱᱟ᱾ ᱟᱫᱚ ᱫᱟᱫᱟ ᱜᱮ ᱥᱩᱨ ᱦᱚᱲ, ᱨᱟᱭᱨᱚᱝᱯᱩᱨ ᱵᱟᱡᱟᱨ ᱥᱩᱨ ᱦᱚᱲ ᱠᱟᱱᱟᱭ᱾ ᱟᱵᱚ ᱢᱟ ᱫᱤᱱ ᱜᱮᱵᱚ ᱦᱤᱡᱩᱜ ᱠᱟᱱᱟ, ᱟᱫᱚ ᱵᱚᱞᱚᱱᱟᱵᱚ ᱚᱱᱠᱟ ᱜᱮ᱾ ᱥᱚᱢᱚᱭ ᱠᱚ ᱧᱮᱞ ᱵᱟᱲᱟ ᱠᱟᱛᱮ᱾ ᱥᱚᱢᱚᱭ ᱠᱚ, ᱦᱳᱭ᱾ ᱢᱟᱨᱴ ᱨᱮᱦᱚᱸ ᱞᱤᱧ ᱫᱟᱬᱟ ᱵᱷᱟᱜᱟᱣᱮᱱᱟ ᱵᱟᱝ? ᱦᱚᱸ᱾ ᱟᱨ ᱫᱟᱬᱟ ᱵᱷᱟᱜᱟᱣ ᱠᱟᱛᱮᱫ ᱟᱹᱰᱤ ᱰᱷᱮᱨ ᱥᱟᱢᱟᱱ ᱠᱚᱜᱮᱞᱤᱧ ᱧᱮᱞ ᱞᱮᱫᱼᱟ, ᱟᱫᱚ ᱪᱮᱫ ᱦᱚᱸ ᱵᱟᱹᱞᱤᱧ ᱠᱤᱨᱤᱧ ᱞᱮᱫᱼᱟ, ᱪᱮᱫ ᱦᱚᱸ ᱵᱟᱹᱞᱤᱧ ᱠᱩᱥᱤᱭᱟᱫᱼᱟ᱾ ᱟᱫᱚ ᱞᱟᱸᱜᱟ ᱨᱟᱲᱮᱡ ᱞᱤᱧ ᱧᱟᱢ ᱟᱠᱟᱫᱼᱟ᱾ ᱞᱟᱸᱜᱟ ᱨᱟᱲᱮᱡ, ᱨᱮᱰ ᱵᱩᱞ᱾ ᱱᱚᱣᱟ ᱧᱩ ᱠᱚᱫᱚ ᱟᱹᱞᱤᱧ ᱫᱚ ᱵᱟᱹᱞᱤᱧ ᱵᱟᱰᱟᱭᱟ, ᱱᱚᱝᱠᱟ ᱠᱚ ᱪᱮᱫ ᱧᱚᱜ ᱟᱠᱟᱫ ᱞᱤᱧᱟ᱾ ᱟᱫᱚ ᱵᱤᱰᱟᱹᱣᱮᱫᱼᱟ ᱵᱚ᱾ ᱵᱤᱰᱟᱹᱣᱮᱫᱼᱟ ᱵᱚ᱾ ᱢᱟᱲᱟᱝ ᱦᱚᱸ ᱞᱤᱧ ᱧᱩ ᱫᱚᱞᱤᱧ ᱧᱩ ᱟᱠᱟᱫ ᱜᱮᱫᱚ, ᱟᱫᱚ ᱦᱚᱲ ᱧᱮᱞ ᱛᱮ ᱠᱤᱪᱷᱤ ᱢᱟᱱᱮ ᱥᱢᱟᱨᱴ ᱫᱷᱟᱨᱟ ᱦᱚᱲ ᱠᱚᱢᱟ ᱱᱚᱝᱠᱟᱱ ᱫᱷᱟᱨᱟ ᱜᱮᱠᱚ ᱧᱩᱭᱟ ᱪᱮ᱾ ᱟᱫᱚ ᱟᱹᱞᱤᱧ ᱦᱚᱸ ᱯᱟᱪᱮᱫ ᱱᱚᱣᱟ ᱧᱩ ᱠᱟᱛᱮ ᱞᱤᱧ ᱥᱢᱟᱨᱴ ᱧᱚᱜᱚᱜ ᱠᱟᱱ ᱫᱚ ᱪᱮᱫ᱾ ᱯᱟᱪᱮᱫ ᱠᱟᱛᱷᱟ᱾ ᱦᱳᱭ᱾ ᱟᱫᱚ ᱱᱤᱛᱚᱜ ᱱᱟᱜ ᱧᱩ ᱵᱟᱲᱟ ᱠᱟᱛᱮ ᱱᱟᱜ ᱞᱤᱧ ᱵᱤᱫᱟᱹᱭᱚᱜᱼᱟ, ᱟᱨ ᱫᱟᱫᱟ ᱦᱚᱸ ᱱᱟᱜ ᱵᱤᱫᱟᱹᱭ ᱠᱟᱭᱟ᱾ ᱦᱳᱭ᱾ ᱵᱤᱫᱟᱹᱭ ᱫᱚ ᱵᱟᱝ, ᱤᱧ ᱱᱟᱜ ᱵᱤᱫᱟᱹᱭ ᱠᱟᱭᱟ, ᱪᱮᱫᱟᱜ ᱥᱮ ᱟᱠᱚ ᱫᱚ ᱨᱟᱭᱨᱚᱝᱯᱩᱨ ᱥᱩᱨ ᱟᱹᱛᱩ ᱪᱮ᱾ ᱟᱹᱞᱤᱧ ᱫᱚ ᱱᱟᱦᱟᱜ, ᱟᱞᱮ ᱫᱚ ᱥᱩᱨ ᱨᱮᱜᱮ ᱫᱚ ᱱᱟᱦᱟᱜ᱾ ᱰᱟᱸᱰᱵᱳᱥ ᱵᱟᱡᱟᱨ᱾ ᱰᱟᱸᱰᱵᱳᱥ, ᱦᱳᱭ᱾ ᱟᱨ ᱱᱮᱣᱛᱟ ᱧᱚᱜ ᱠᱚᱢᱮ ᱫᱟᱫᱟ ᱱᱤᱛᱚᱜ ᱨᱮᱜᱮ᱾ ᱦᱳᱭ᱾ ᱱᱮᱣᱛᱟ ᱫᱟᱲᱮᱭᱟᱠᱚᱢ ᱪᱮ ᱱᱟᱦᱟᱜ ᱵᱟᱝᱟ, ᱵᱟᱠᱷᱟᱱ ᱛᱟᱭᱱᱚᱢ ᱛᱮ᱾ ᱟᱨ ᱱᱤᱛᱚᱜ ᱨᱮᱜᱮ ᱱᱮᱣᱛᱟ ᱠᱟᱵᱚᱱ ᱠᱟᱱᱟ ᱛᱟᱵᱚ ᱡᱚᱛᱚ, ᱟᱨ ᱦᱤᱡᱩᱜ ᱠᱟᱱ ᱢᱮ 5 ᱛᱟᱹᱨᱤᱠᱷ ᱱᱟᱦᱟᱜ ᱵᱟᱹᱭᱥᱟᱹᱠᱷ ᱠᱩᱱᱟᱹᱢᱤ ᱯᱟᱲᱟᱜ ᱠᱟᱱᱟ᱾ ᱟᱨ ᱡᱚᱛᱚ ᱠᱚ ᱥᱮᱴᱮᱨᱚᱜ ᱢᱟ᱾ ᱟᱨ ᱟᱹᱛᱩ ᱫᱚ ᱦᱩᱭᱩᱜ ᱠᱟᱱᱟ ᱰᱟᱦᱟᱨᱰᱤ ᱰᱟᱸᱰᱵᱳᱥ ᱱᱟᱦᱟᱜ᱾ ᱦᱳᱭ ᱛᱚ᱾ ᱟᱨ ᱱᱤᱦᱟᱹᱛ ᱜᱮ ᱱᱟᱦᱟᱜ ᱥᱮᱴᱮᱨᱚᱜ ᱯᱮ ᱰᱟᱸᱰᱵᱳᱥ ᱟᱹᱛᱩ ᱱᱟᱦᱟᱜ ᱮᱯᱨᱤᱞ ᱢᱟᱥᱚ 5 ᱛᱟᱹᱨᱤᱠᱷ ᱪᱮ? ᱢᱮ ᱢᱟᱥᱚ᱾ ᱚ, ᱢᱮ ᱢᱟᱥᱚ 5 ᱛᱟᱹᱨᱤᱠᱷ᱾ ᱟᱫᱚ ᱴᱷᱤᱠ ᱜᱮᱭᱟ ᱛᱚᱵᱮ ᱢᱟ, ᱟᱹᱞᱤᱧ ᱫᱚ ᱱᱟᱦᱟᱜ ᱱᱤᱛᱚᱜ ᱫᱚᱞᱤᱧ ᱡᱮ ᱡᱟᱦᱟᱨ ᱩᱛᱟᱹᱨᱚᱜ ᱠᱟᱱᱟ ᱱᱤᱛᱚᱜ ᱫᱚ᱾ ᱦᱳᱭ, ᱢᱟ᱾ ᱵᱟᱡᱟᱨ ᱠᱷᱚᱱᱟᱜ ᱛᱟᱵᱚᱱ ᱱᱟᱦᱟᱜ ᱚᱲᱟᱜ ᱥᱮᱴᱮᱨ ᱦᱩᱭ ᱜᱚᱫ ᱮᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱱᱟᱦᱟᱜ 3:30 ᱵᱟᱡᱮ᱾ ᱟᱨ ᱱᱤᱛᱚᱜ ᱫᱚ ᱱᱟᱦᱟᱜ ᱟᱨᱦᱚᱸ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱱᱤᱛᱚᱜ ᱥᱮᱱ ᱦᱩᱭᱩᱜᱼᱟ ᱱᱟᱦᱟᱜ ᱨᱟᱭᱨᱚᱝᱯᱩᱨ ᱵᱟᱡᱟᱨ ᱛᱮᱜᱮ᱾ ᱟᱨ ᱵᱟᱡᱟᱨ ᱫᱚ ᱱᱟᱦᱟᱜ ᱩᱱᱤ ᱡᱚᱴᱟᱣ ᱠᱚᱲᱟ ᱥᱟᱞᱟᱜ ᱜᱮ ᱱᱟᱦᱟᱜ ᱥᱮᱱ ᱦᱩᱭᱩᱜᱼᱟ, ᱩᱱᱤ ᱱᱟᱦᱟᱜ ᱪᱤᱛᱤᱨ ᱴᱟᱺᱜᱩ ᱨᱤᱱᱤᱡ ᱠᱚᱲᱟ ᱱᱟᱦᱟᱜ᱾ ᱟᱫᱚ ᱵᱟᱱᱟ ᱦᱚᱲᱟᱜ ᱠᱟᱹᱢᱤ ᱜᱮ ᱛᱟᱹᱞᱤᱧ ᱢᱮᱱᱟᱜᱼᱟ ᱨᱟᱭᱨᱚᱝᱯᱩᱨ ᱵᱟᱡᱟᱨ ᱫᱚ, ᱚᱱᱟ ᱦᱤᱥᱟᱹᱵ ᱛᱮ ᱱᱟᱦᱟᱜ ᱵᱟᱱᱟ ᱦᱚᱲ ᱜᱮ ᱱᱟᱦᱟᱜ ᱞᱤᱧ ᱥᱮᱱᱚᱜᱼᱟ᱾ ᱟᱫᱚ ᱴᱷᱤᱠ ᱜᱮᱭᱟ, ᱪᱮᱫ ᱠᱟᱹᱢᱤ ᱢᱮᱱᱟᱜᱼᱟ ᱚᱱᱟ ᱫᱚ ᱱᱟᱦᱟᱜ ᱥᱮᱴᱮᱨ ᱠᱟᱛᱮᱫ ᱜᱮ ᱱᱟᱦᱟᱜ ᱴᱷᱤᱠᱟᱹᱜᱼᱟ᱾ ᱟᱫᱚ ᱴᱷᱤᱠ ᱜᱮᱭᱟ, ᱱᱤᱛᱚᱜ ᱤᱧ ᱦᱚᱸ ᱨᱮᱰᱤ ᱵᱟᱲᱟᱜ ᱟᱹᱧ, ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱞᱤᱧ ᱚᱰᱚᱠ ᱩᱛᱟᱹᱨᱚᱜᱼᱟ᱾ ᱫᱟᱠᱟ ᱠᱚ ᱡᱚᱢ ᱵᱟᱲᱟ ᱠᱟᱛᱮ ᱯᱩᱨᱟᱹ ᱨᱮᱰᱤ ᱵᱟᱲᱟ ᱦᱩᱭᱱᱟ ᱛᱟᱵᱚᱱ ᱱᱤᱛᱚᱜ ᱫᱚ, ᱟᱨ ᱴᱟᱭᱤᱢ ᱦᱚᱸ 4:30 ᱯᱟᱠᱟᱯᱟᱠᱤ ᱥᱟᱰᱮᱭᱮᱱᱟ᱾ ᱟᱨ ᱱᱤᱛᱚᱜ ᱫᱚ ᱚᱰᱚᱠ ᱩᱛᱟᱹᱨ ᱦᱩᱭᱩᱜ ᱠᱟᱱᱟ, ᱥᱟᱯᱲᱟᱣ ᱵᱟᱲᱟ ᱯᱩᱨᱟᱹ ᱨᱮᱰᱤᱭᱮᱱᱟᱹᱧ᱾ ᱟᱨ ᱩᱱᱤ ᱡᱚᱴᱟᱣ ᱠᱚᱲᱟ ᱦᱚᱸ ᱦᱮᱡ ᱮᱱᱟ, ᱠᱩᱞᱦᱤ ᱥᱮᱫ ᱨᱮ ᱢᱮᱱᱟᱭᱟ᱾ ᱟᱨ ᱚᱲᱟᱜ ᱨᱮᱦᱚᱸ ᱚᱠᱚᱭ ᱦᱚᱸ ᱛᱟᱵᱚᱱ ᱵᱟᱹᱪᱩᱜ ᱠᱟᱱᱟ, ᱚᱠᱚᱭ ᱦᱚᱸ ᱵᱟᱹᱧ ᱞᱟᱹᱭ ᱟᱠᱚ ᱠᱟᱱᱟ᱾ ᱟᱨ ᱮᱠᱞᱟ ᱜᱮ ᱱᱟᱦᱟᱜ ᱥᱮᱱ ᱦᱩᱭᱩᱜᱼᱟ, ᱚᱲᱟᱜ ᱨᱮᱢᱟ ᱟᱞᱮ ᱢᱟ ᱠᱚᱢ ᱫᱷᱟᱨᱟ ᱜᱮᱭᱟᱞᱮ ᱦᱚᱲ ᱦᱚᱸ᱾ ᱟᱨ ᱫᱮᱞᱟ ᱛᱚᱵᱮ ᱜᱟᱹᱰᱤ ᱥᱴᱟᱨᱴ ᱩᱛᱟᱹᱨ ᱢᱮ᱾ ᱟᱨ ᱛᱮᱦᱮᱧ ᱫᱤᱱ ᱜᱮ ᱱᱟᱣᱟ ᱱᱟᱣᱟ ᱜᱟᱹᱰᱤ ᱛᱮᱜᱮᱢ ᱦᱤᱡᱩᱜ ᱠᱟᱱᱟ᱾ ᱦᱳᱭ ᱜᱟᱹᱰᱤ᱾ ᱟᱪᱪᱷᱟ ᱴᱷᱤᱠ ᱜᱮᱭᱟ ᱛᱚᱵᱮ ᱫᱮᱞᱟ᱾ ᱟᱹᱰᱤ ᱯᱷᱤᱴᱤᱝ ᱯᱷᱟᱴᱟᱝ ᱮᱢ ᱦᱮᱡ ᱮᱱ ᱫᱚ ᱫᱟᱫᱟ᱾ ᱱᱤᱛᱚᱜ ᱫᱚ ᱱᱟᱦᱟᱜ ᱛᱟᱵᱚᱱ ᱞᱟᱹᱣᱡᱚᱲᱟ ᱨᱮ ᱱᱟᱦᱟᱜ ᱢᱮᱱᱟᱜ ᱞᱤᱧᱟ᱾ ᱱᱚᱣᱟ ᱞᱟᱹᱣᱡᱚᱲᱟ ᱱᱚᱛᱮ, ᱱᱚᱣᱟ ᱞᱟᱹᱣᱡᱚᱲᱟ ᱯᱚᱞ ᱯᱟᱠᱷᱟᱯᱟᱹᱠᱷᱤ ᱥᱮᱫ ᱱᱟᱦᱟᱜ ᱢᱮᱱᱟᱜ ᱞᱤᱧᱟ᱾ ᱟᱨ ᱱᱚᱛᱮ ᱨᱮ ᱠᱟᱹᱴᱤᱡ ᱞᱤᱧ ᱢᱤᱫᱴᱟᱝ ᱵᱟᱨᱭᱟ ᱜᱟᱱ ᱞᱤᱧ ᱯᱷᱳᱴᱳ ᱵᱟᱲᱟ ᱧᱚᱜ ᱮᱱᱟ᱾ ᱟᱨ ᱥᱤᱱᱟᱨᱤ ᱦᱚᱸ ᱟᱹᱰᱤ ᱛᱟᱡᱟ ᱛᱟᱵᱚᱱ ᱧᱮᱞᱚᱜ ᱠᱟᱱᱟ ᱪᱮ, ᱱᱤᱛᱚᱜ ᱱᱟᱦᱟᱜ 5:30 ᱴᱟᱭᱤᱢ ᱦᱩᱭᱩᱜ ᱠᱟᱱᱟ, ᱮᱱᱠᱷᱟᱱ ᱛᱟᱡᱟ ᱫᱷᱟᱨᱟ ᱧᱮᱞᱚᱜ ᱠᱟᱱ ᱛᱟᱦᱮᱱᱟ, ᱱᱤᱛᱚᱜ ᱞᱤᱧ ᱯᱷᱳᱴᱳ ᱵᱟᱲᱟ ᱧᱚᱜ ᱮᱱᱟ᱾ ᱟᱫᱚ ᱱᱤᱛᱚᱜ ᱫᱚ ᱱᱟᱦᱟᱜ ᱟᱨ ᱥᱤᱫᱷᱟᱹ ᱨᱟᱭᱨᱚᱝᱯᱩᱨ ᱞᱤᱧ ᱩᱴᱷᱟᱹᱣ ᱩᱛᱟᱹᱨᱚᱜᱼᱟ᱾ ᱟᱨ ᱧᱤᱫᱟᱹ ᱦᱚᱸ ᱱᱟᱦᱟᱜ ᱧᱤᱫᱟᱹ ᱟᱠᱟᱱ ᱠᱷᱟᱱ ᱵᱟᱹᱞᱤᱧ ᱯᱷᱳᱴᱳ ᱫᱟᱲᱮᱭᱟᱜ ᱠᱷᱟᱹᱛᱤᱨ ᱛᱮ ᱱᱟᱦᱟᱜ ᱱᱤᱛᱚᱜ ᱞᱤᱧ ᱛᱤᱸᱜᱩ ᱧᱚᱜ ᱮᱱᱟ᱾ ᱟᱫᱚ ᱫᱟᱫᱟ, ᱫᱮᱞᱟ ᱛᱚᱵᱮ ᱜᱟᱹᱰᱤ ᱛᱟᱞᱟᱝ ᱥᱴᱟᱨᱴ ᱢᱮ ᱟᱨ ᱩᱴᱷᱟᱹᱣ ᱩᱛᱟᱹᱨ ᱞᱮᱱ ᱜᱮᱞᱟᱝ᱾ ᱪᱮᱫ ᱮᱢ ᱩᱭᱦᱟᱹᱨ ᱵᱟᱲᱟᱭᱮᱫᱼᱟ? ᱦᱮᱸ? ᱟᱹᱰᱤ ᱞᱮᱠᱟᱱᱟᱜ ᱜᱮ ᱦᱤᱡᱩᱜᱼᱟ ᱩᱭᱦᱟᱹᱨ ᱢᱟ᱾ ᱟᱨ ᱫᱟᱫᱟ, ᱢᱤᱫᱴᱟᱝ ᱠᱟᱛᱷᱟᱧ ᱢᱮᱛᱟᱢᱟ᱾ ᱞᱟᱹᱭ ᱫᱟᱲᱮᱭᱟᱜᱼᱟᱢ᱾ ᱱᱮᱛᱟᱨ ᱡᱩᱫᱤ 2 ᱠᱨᱳᱲ ᱞᱟᱝ ᱧᱟᱢᱟ, ᱮᱱᱠᱷᱟᱱ ᱪᱮᱫ ᱞᱟᱝ ᱪᱮᱠᱟᱭᱟ ᱢᱟᱥᱮ? ᱟᱢ ᱪᱮᱫ ᱮᱢ ᱪᱮᱠᱟᱭᱟ? ᱫᱟᱫᱟ, 2 ᱠᱨᱳᱲ ᱜᱟᱱ ᱦᱩᱱᱟᱹᱝ ᱤᱧ ᱧᱟᱢ ᱠᱷᱟᱱ, ᱦᱚᱸ, ᱢᱤᱫᱴᱟᱝ ᱚᱰᱤ ᱠᱟᱨ ᱤᱧ ᱠᱤᱨᱤᱧᱟ, ᱨᱟᱭᱨᱚᱝᱯᱩᱨ ᱴᱩ ᱵᱚᱫᱽᱨᱟ᱾ ᱢᱟᱱᱮ ᱯᱟᱥᱮᱧᱡᱟᱨ ᱤᱧ ᱴᱟᱱᱟᱣ ᱠᱚᱣᱟ᱾ ᱚᱰᱤ ᱠᱟᱨ ᱛᱮ ᱪᱮᱫ ᱫᱟᱫᱟ ᱯᱟᱥᱮᱧᱡᱟᱨ ᱮᱢ ᱴᱟᱱᱟᱣ ᱠᱚᱣᱟ? ᱴᱟᱱᱟᱣ ᱠᱚᱣᱟᱧ ᱫᱟᱫᱟ, ᱟᱫᱚ ᱢᱮᱱᱟ ᱠᱚ ᱠᱤᱪᱷᱩ ᱨᱮᱦᱚᱸ ᱵᱮᱥ ᱫᱷᱟᱨᱟ ᱠᱚ ᱵᱩᱡᱷᱟᱹᱣᱟ᱾ ᱰᱷᱮᱨ ᱫᱷᱟᱨᱟᱧ ᱤᱱᱠᱚᱢᱟ ᱚᱰᱤ ᱠᱟᱨ ᱛᱮᱫᱚ᱾ ᱟᱹᱰᱤ ᱯᱷᱚᱥᱟᱢ ᱩᱭᱦᱟᱹᱨ ᱠᱮᱫᱟ ᱫᱟᱫᱟ, ᱛᱚᱵᱮ 2 ᱠᱨᱳᱲ ᱴᱟᱠᱟ ᱧᱟᱢ ᱠᱟᱛᱮ ᱠᱷᱟᱱ 1 ᱠᱨᱳᱲ ᱴᱟᱠᱟ ᱢᱟᱞᱟᱝ ᱦᱩᱭᱩᱜ ᱠᱟᱱ ᱜᱮᱭᱟ᱾ ᱟᱪᱪᱷᱟ᱾ ᱟᱹᱰᱤ ᱚᱱᱟ ᱠᱟᱹᱴᱤᱡ ᱫᱟᱫᱟ, ᱵᱨᱟᱱᱰ ᱫᱷᱟᱨᱟ ᱞᱟᱹᱭ ᱢᱮ᱾ ᱟᱢ ᱡᱩᱫᱤ ᱦᱩᱱᱟᱹᱝ ᱤᱧ ᱮᱢᱟᱢᱟ, ᱦᱚᱸ, ᱮᱱᱠᱷᱟᱱ 1-1 ᱠᱟᱨᱳᱲ ᱞᱟᱝ ᱦᱟᱹᱴᱤᱧ ᱠᱮᱜᱼᱟ᱾ ᱦᱚᱸ᱾ ᱮᱱᱠᱷᱟᱱ ᱟᱢ ᱪᱮᱫ ᱮᱢ ᱪᱮᱠᱟᱭᱟ ᱦᱩᱱᱟᱹᱝ? ᱪᱮᱫ ᱤᱧ ᱪᱮᱠᱟᱭᱟ? ᱤᱧ ᱫᱚ ᱫᱟᱫᱟ ᱞᱚᱱᱰᱚᱱ ᱤᱧ ᱥᱮᱱᱚᱜᱼᱟ᱾ ᱞᱚᱱᱰᱚᱱ ᱨᱮᱫᱚ ᱫᱟᱫᱟ ᱪᱮᱫ ᱮᱢ ᱪᱮᱠᱟᱭᱟ? ᱞᱚᱱᱰᱚᱱ ᱫᱚ ᱪᱮᱫ? ᱞᱚᱱᱰᱚᱱ ᱤᱧ ᱥᱮᱱᱚᱜᱼᱟ, ᱵᱷᱞᱚᱜ ᱵᱷᱤᱰᱤᱭᱳ ᱵᱮᱱᱟᱣ ᱜᱮ, ᱟᱨ ᱪᱮᱠᱟᱭᱟᱢ? ᱟᱯᱱᱟᱨ ᱢᱟ ᱱᱚᱜᱼᱚ ᱱᱚᱝᱠᱟ ᱵᱷᱞᱚᱜᱟᱨ ᱫᱷᱟᱨᱟ ᱦᱚᱲ ᱠᱟᱱ ᱜᱮᱭᱟ ᱵᱚ, ᱮᱱᱠᱷᱟᱱ ᱩᱴᱷᱟᱹᱣ ᱟᱹᱧ, ᱫᱤᱥᱚᱢ ᱦᱚᱲ ᱠᱚ ᱧᱮᱞ ᱧᱚᱜ ᱦᱚᱪᱚ ᱠᱚᱣᱟ ᱡᱮ ᱵᱟᱝᱟ ᱟᱹᱰᱤ ᱥᱟᱺᱜᱤᱧ ᱫᱤᱥᱚᱢ ᱤᱧ ᱥᱮᱱ ᱮᱱᱟ᱾ ᱦᱳᱭ, ᱦᱳᱭ, ᱚᱱᱟ ᱢᱟ ᱥᱟᱹᱨᱤ ᱠᱟᱛᱷᱟ᱾ ᱦᱳᱭ, ᱟᱨ ᱟᱞᱟᱝᱟᱜ ᱵᱷᱟᱥᱚᱱ ᱢᱟ ᱛᱟᱞᱟᱝ ᱵᱷᱟᱥᱚᱱ ᱜᱮ, ᱨᱟᱹᱯᱩᱫ ᱯᱟᱨᱠᱚᱢ ᱨᱮ ᱜᱤᱛᱤᱡ ᱠᱟᱛᱮᱫ ᱧᱟᱞᱟᱜ ᱥᱮᱨᱢᱟ ᱨᱮ ᱩᱰᱟᱹᱜ ᱞᱟᱝ ᱠᱩᱠᱢᱩᱭ ᱫᱚ ᱟᱞᱟᱝ ᱦᱚᱸ ᱵᱟᱪᱮ᱾ ᱟᱫᱚ ᱛᱟᱵᱚᱱ, ᱟᱫᱚ ᱩᱱᱟᱹᱜ ᱴᱟᱠᱟ ᱫᱚ ᱱᱟᱦᱟᱜ ᱞᱤᱧ ᱧᱟᱢ ᱫᱟᱲᱮᱭᱟᱜᱼᱟ ᱪᱮ ᱵᱟᱹᱞᱤᱧ ᱧᱟᱢ ᱫᱟᱲᱮᱭᱟᱜᱼᱟ, ᱟᱫᱚ ᱩᱭᱦᱟᱹᱨ ᱠᱚᱛᱮ ᱨᱮᱦᱚᱸ ᱠᱤᱥᱟᱹᱬ ᱦᱟᱱᱛᱟᱲ ᱠᱚᱜ ᱢᱮ ᱵᱟᱪᱮ᱾ ᱟᱪᱪᱷᱟ, ᱴᱷᱤᱠ ᱜᱮᱭᱟ, ᱫᱮᱞᱟ, ᱛᱮᱦᱮᱧ ᱫᱚ ᱤᱱᱟᱹᱜ ᱜᱮᱞᱟᱝ ᱵᱷᱟᱥᱚᱬᱟ ᱛᱮᱦᱮᱧ ᱫᱚ᱾ ᱪᱟᱞᱟᱣ ᱞᱮᱱ ᱜᱮᱞᱟᱝ᱾ ᱪᱟᱞᱟᱣ ᱩᱛᱟᱹᱨ ᱞᱮᱱ ᱜᱮᱞᱟᱝ᱾ ᱟᱨ ᱡᱤᱢ ᱦᱚᱸ ᱛᱟᱵᱚᱱ ᱥᱮᱴᱮᱨ ᱦᱩᱭ ᱜᱚᱫ ᱮᱱᱟ ᱱᱟᱦᱟᱜ ᱯᱷᱟᱭᱱᱟᱞᱤ᱾ ᱟᱨ ᱟᱞᱮ ᱜᱮ ᱱᱟᱦᱟᱜ ᱯᱨᱚᱛᱷᱚᱢ ᱫᱚ ᱢᱮᱱᱟᱜ ᱞᱮᱭᱟ ᱯᱮ ᱦᱚᱲ ᱜᱮ᱾ ᱟᱨ ᱱᱩᱭ ᱡᱤᱢ ᱫᱟᱫᱟ ᱱᱟᱦᱟᱜ, ᱡᱤᱢ ᱢᱟᱥᱴᱚᱨ᱾ ᱟᱨ ᱵᱟᱫ ᱵᱟᱹᱠᱤ ᱠᱚᱫᱚ ᱱᱟᱦᱟᱜ 6ᱴᱟ ᱯᱚᱨᱮ ᱱᱟᱦᱟᱜ ᱠᱚ ᱦᱤᱡᱩᱜᱼᱟ᱾ ᱟᱨ ᱟᱞᱮ ᱫᱚ ᱟᱹᱰᱤ ᱟᱬᱜᱟᱛ ᱨᱮᱞᱮ ᱥᱮᱴᱮᱨ ᱮᱱᱟ᱾ ᱛᱟᱵᱚᱱ ᱯᱩᱨᱟᱹ ᱡᱤᱢ ᱠᱚ ᱠᱚᱨᱟᱣ ᱵᱟᱲᱟ ᱦᱩᱭᱱᱟ, ᱟᱨ ᱱᱤᱛᱚᱜ ᱫᱚ ᱡᱤᱢ ᱠᱚᱨᱟᱣ ᱵᱟᱲᱟ ᱠᱟᱛᱮ ᱱᱤᱛᱚᱜ ᱫᱚ ᱱᱟᱦᱟᱜ ᱨᱩᱣᱟᱹᱲ ᱦᱩᱭᱩᱜᱼᱟ᱾ ᱟᱨ ᱫᱟᱫᱟ, ᱤᱱᱟᱹᱜ ᱜᱮ ᱠᱚᱨᱟᱣ ᱢᱮ, ᱵᱟᱠᱷᱟᱱ ᱱᱟᱦᱟᱜ WWE ᱨᱮᱢ ᱥᱮᱱᱚᱜᱼᱟ ᱱᱟᱦᱟᱜ ᱟᱨ ᱠᱤᱪᱷᱩ ᱫᱤᱱ ᱯᱚᱨᱮ, ᱵᱟᱞᱮ ᱧᱮᱞ ᱫᱟᱲᱮᱭᱟᱢᱟ ᱱᱚᱣᱟ ᱠᱚᱨᱮ᱾ ᱟᱨ ᱱᱤᱛᱚᱜ ᱫᱚ ᱩᱴᱷᱟᱹᱣ ᱦᱩᱭᱩᱜᱼᱟ ᱚᱲᱟᱜ ᱥᱮᱫ ᱜᱮ ᱫᱮᱞᱟ᱾ ᱟᱨ ᱛᱮᱦᱮᱧ ᱜᱮ ᱱᱟᱦᱟᱜ ᱯᱨᱚᱛᱷᱚᱢ ᱫᱚ ᱱᱟᱦᱟᱜ ᱦᱮᱡ ᱦᱩᱭ ᱟᱠᱟᱱᱟ᱾ ᱟᱨ ᱳᱡᱚᱱ ᱦᱚᱸ ᱱᱟᱦᱟᱜ ᱢᱟᱲᱟᱝ ᱳᱡᱚᱱ ᱞᱮᱱᱟ ᱛᱟᱦᱮᱸᱫ 67, ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱛᱤᱧ ᱳᱡᱚᱱ 68, ᱢᱟᱱᱮ ᱛᱮᱦᱮᱧ ᱫᱚ 1 ᱠᱤᱞᱳ ᱡᱟᱹᱥᱛᱤ ᱜᱚᱫ ᱮᱱᱟ ᱥᱮ ᱪᱮᱫ ᱞᱮᱠᱟ ᱮᱱᱛᱮ᱾ ᱟᱨ ᱦᱳᱭ, ᱢᱟᱲᱟᱝ ᱡᱚᱠᱷᱚᱱ ᱤᱧ ᱦᱮᱡ ᱞᱮᱱᱟ ᱛᱚᱠᱷᱚᱱ ᱡᱚᱠᱷᱚᱱ ᱫᱚ 67 ᱛᱟᱦᱮᱸ ᱞᱮᱱᱟ ᱥᱮ? ᱦᱳᱭ, ᱦᱳᱭ᱾ ᱦᱳᱭ᱾ ᱟᱫᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱮ, ᱟᱨ ᱡᱟᱹᱥᱛᱤ ᱫᱚ ᱱᱟᱦᱟᱜ ᱟᱨ ᱪᱮᱫ ᱦᱚᱸ ᱵᱟᱹᱧ ᱫᱮᱠᱷᱟᱣ ᱟᱯᱮ ᱠᱟᱱᱟ᱾ ᱟᱨ ᱴᱷᱤᱠ ᱜᱮᱭᱟ, ᱟᱨᱦᱚᱸ ᱱᱮᱠᱥᱴ ᱵᱷᱤᱰᱤᱭᱳ ᱠᱚᱨᱮ ᱛᱟᱺᱜᱤ ᱨᱮ ᱛᱟᱦᱮᱸ ᱠᱚᱜ ᱯᱮ᱾ ᱟᱨ ᱛᱮᱦᱮᱧᱟᱜ ᱵᱷᱤᱰᱤᱭᱳ ᱫᱚ ᱢᱩᱪᱟᱹᱫ ᱨᱮ ᱥᱟᱱᱟᱢ ᱠᱚ ᱡᱚᱦᱟᱨ᱾